ᱱᱤᱛᱚᱝ ᱩᱛᱟᱹᱨ ᱱᱚᱜᱼᱚᱭ ᱪᱟᱸᱫᱚᱭ ᱨᱟᱠᱟᱵ ᱠᱟᱱᱟ᱾ ᱟᱨ ᱱᱚᱛᱮ ᱯᱟᱹᱪᱷᱞᱟᱹ ᱥᱮᱱ ᱠᱚᱨᱮ ᱱᱤᱛᱚᱝ ᱜᱮ ᱰᱟᱹᱝᱨᱤ ᱠᱚᱠᱚ ᱟᱲᱟᱜ ᱵᱟᱲᱟ ᱠᱮᱫ ᱠᱚᱣᱟ᱾ ᱟᱨ ᱚᱛ ᱠᱚ ᱯᱩᱨᱟᱹ ᱚᱫᱟ ᱪᱟᱵᱟ ᱟᱠᱟᱱᱟ᱾ ᱱᱚᱝᱠᱟ ᱥᱤᱛᱩᱝ ᱠᱷᱟᱱ ᱦᱟᱸᱜ ᱨᱚᱦᱚᱲᱚᱜᱼᱟ᱾ ᱱᱤᱛᱚᱝ ᱦᱚᱸ ᱱᱚᱜᱼᱚᱭ ᱥᱩᱭᱮᱴᱟᱨ ᱠᱚ ᱦᱚᱨᱚᱜ ᱟᱠᱟᱫ ᱜᱮ ᱩᱱᱟᱹᱜ ᱨᱮᱭᱟᱲ ᱵᱩᱡᱷᱟᱹᱜ ᱠᱟᱱᱟ᱾ ᱛᱮᱦᱮᱧ ᱫᱚ ᱱᱟᱦᱟᱜ ᱱᱚᱜᱼᱚᱭ ᱵᱟᱲᱜᱮ ᱥᱮᱱ ᱨᱮ ᱢᱤᱱᱟᱹᱧᱟ᱾ ᱡᱚᱛᱚ ᱫᱤᱱ ᱜᱮ ᱛᱟᱵᱚᱱ ᱚᱲᱟᱜ ᱥᱮᱱ ᱨᱮ ᱵᱷᱤᱰᱤᱭᱳ ᱤᱧ ᱮᱛᱚᱦᱚᱵᱮᱜᱼᱟ, ᱛᱚ ᱚᱱᱟ ᱠᱷᱟᱹᱛᱤᱨ ᱱᱚᱜᱼᱚᱭ ᱵᱟᱲᱜᱮ ᱥᱮᱱ ᱨᱮ ᱢᱤᱱᱟᱹᱧᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱛᱚ ᱡᱚᱲᱟᱣ ᱠᱟᱛᱮ ᱛᱟᱵᱚᱱ ᱛᱟᱦᱮᱱ ᱯᱮ᱾ ᱟᱨ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ ᱛᱟᱵᱚ᱾ ᱛᱚ ᱱᱚᱝᱠᱟ ᱜᱮ ᱛᱟᱵᱚᱱ ᱡᱚᱲᱟᱣ ᱠᱟᱛᱮ ᱛᱟᱦᱮᱱ ᱯᱮ ᱱᱟᱦᱟᱜ᱾ ᱟᱨ ᱛᱮᱦᱮᱧᱟᱜ ᱵᱞᱚᱜ ᱵᱷᱤᱰᱤᱭᱳ ᱨᱮ ᱱᱟᱦᱟᱜ ᱪᱮᱫ ᱠᱚ ᱪᱮᱠᱟ ᱦᱩᱭᱩᱜ ᱠᱟᱱᱟ ᱢᱟᱲᱟᱝ ᱥᱮᱱ ᱧᱮᱞ ᱦᱚᱪᱚ ᱵᱚᱱᱟᱹᱧ᱾ ᱱᱚᱛᱮ ᱵᱟᱲᱜᱮ ᱥᱮᱱ ᱨᱮ ᱱᱟᱦᱟᱜ ᱱᱤᱢ ᱫᱟᱹᱛᱟᱹᱱᱤᱧ ᱯᱮᱴᱮᱡ ᱞᱟᱹᱜᱤᱫᱚᱜ᱾ ᱱᱚᱜᱼᱚ ᱱᱚᱰᱮ ᱢᱮᱱᱟᱜᱼᱟ ᱱᱤᱢ᱾ ᱛᱚ ᱱᱚᱣᱟ ᱜᱤᱧ ᱯᱮᱴᱮᱡ ᱞᱟᱹᱜᱤᱫ᱾ ᱫᱟᱹᱛᱟᱹᱱᱤ ᱵᱟᱲᱟ ᱴᱷᱤᱠ ᱠᱟᱛᱮ ᱟᱨ ᱩᱛᱩ ᱠᱚ ᱤᱥᱤᱱ ᱦᱩᱭᱩᱜᱼᱟ ᱱᱟᱦᱟᱜ᱾ ᱪᱮᱫ ᱠᱚ ᱩᱛᱩ ᱦᱩᱭᱩᱜ ᱠᱟᱱᱟ ᱛᱮᱦᱮᱧ? ᱠᱷᱟᱹᱞᱤ ᱤᱱᱟᱹᱜ ᱫᱤᱱ ᱡᱟᱹᱯᱩᱫ ᱟᱫ ᱵᱚᱱᱟᱭ, ᱵᱮᱥ ᱦᱚᱸ ᱜᱮ ᱵᱟᱭ ᱵᱩᱡᱷᱟᱹᱜ ᱠᱟᱱᱟ᱾ ᱠᱷᱟᱹᱞᱤ ᱡᱟᱹᱯᱩᱫ ᱛᱮ ᱯᱩᱨᱟᱹ ᱤᱧ ᱢᱟ ᱢᱟᱫᱟ ᱠᱚ ᱧᱟᱢ ᱩᱛᱟᱹᱨ ᱠᱤᱫᱤᱧᱟ᱾ ᱛᱮ ᱠᱷᱩᱜ ᱫᱚ ᱱᱟᱦᱟᱜ ᱟᱹᱣᱨᱤ ᱮᱦᱚᱵᱚᱜ ᱛᱤᱧ, ᱠᱷᱟᱹᱞᱤ ᱢᱟᱫᱟ ᱜᱮ ᱮᱦᱚᱵ ᱟᱠᱟᱱᱟ᱾ ᱛᱚ ᱟᱨ ᱪᱮᱫ ᱤᱧ ᱞᱟᱹᱭ ᱟᱵᱚᱱᱟ, ᱛᱚ ᱱᱚᱝᱠᱟ ᱜᱮ ᱛᱟᱵᱚᱱ ᱡᱚᱲᱟᱣ ᱠᱟᱛᱮ ᱛᱟᱦᱮᱱ ᱯᱮ᱾ ᱟᱨ ᱱᱚᱛᱮ ᱨᱮ ᱛᱟᱵᱚᱱ ᱩᱛᱩᱧ ᱪᱚᱸᱫᱟ ᱟᱠᱟᱜᱼᱟ᱾ ᱱᱚᱣᱟ ᱫᱚ ᱞᱚᱞᱚ ᱧᱚᱜ ᱜᱮᱭᱟ᱾ ᱤᱥᱤᱱ ᱦᱩᱭᱩᱜ ᱠᱟᱱᱟ, ᱜᱟᱫᱷᱟ ᱟᱲᱟᱜ ᱤᱧ ᱛᱤᱠᱤᱭᱮᱜᱼᱟ ᱱᱚᱜᱼᱚᱭ ᱛᱚᱨᱟ᱾ ᱟᱨ ᱱᱚᱰᱮ ᱦᱟᱴᱟᱜ ᱨᱮ ᱢᱮᱱᱟᱜᱼᱟ ᱡᱷᱟᱲᱟ ᱟᱲᱟᱜ, ᱱᱚᱣᱟ ᱫᱚ ᱟᱹᱣᱨᱤᱧ ᱜᱮᱫᱟ᱾ ᱛᱚ ᱚᱱᱟ ᱤᱥᱤᱱ ᱞᱮᱱ ᱜᱮ ᱦᱟᱸᱜ, ᱱᱚᱣᱟ ᱥᱟᱞᱟ ᱦᱩᱭ ᱠᱮᱜᱼᱟᱹᱧ᱾ ᱛᱚ ᱱᱤᱛᱚᱝ ᱜᱮᱫᱟᱹᱧ ᱟᱨ ᱱᱚᱣᱟ ᱦᱚᱸᱵᱚᱱ ᱩᱛᱩᱭ ᱞᱟᱹᱜᱤᱫᱚᱜ᱾ ᱟᱹᱰᱤ ᱫᱤᱱ ᱯᱚᱨᱮ ᱦᱟᱥᱟ ᱟᱲᱟᱜ ᱤᱧ ᱞᱟᱹᱭᱟ, ᱡᱷᱟᱲᱟ ᱟᱲᱟᱜ ᱡᱚᱢ ᱦᱩᱭᱩᱜ ᱠᱟᱱᱟ᱾ ᱡᱷᱟᱲᱟ ᱟᱲᱟᱜ ᱢᱟ ᱵᱚᱨᱥᱚ ᱨᱮ ᱢᱤᱫ ᱫᱷᱟᱣ ᱜᱮ ᱧᱟᱢᱚᱜᱼᱟ, ᱡᱷᱟᱲᱟ ᱟᱲᱟᱜ, ᱢᱩᱡ ᱟᱲᱟᱜ, ᱱᱚᱣᱟ ᱮᱴᱟᱜ ᱟᱹᱛᱷᱟᱹᱲᱤ ᱫᱤᱱ ᱠᱚᱢᱟ ᱵᱟᱭ ᱧᱟᱢᱚᱜᱼᱟ᱾ ᱛᱚ ᱱᱚᱣᱟ ᱱᱟᱦᱟᱜ ᱱᱤᱛᱚᱝ ᱩᱛᱩ ᱧᱚᱜᱟᱵᱚᱱ, ᱡᱚᱛᱚᱧ ᱩᱛᱩ ᱪᱟᱵᱟᱭᱟ᱾ ᱱᱤᱛᱚᱝ ᱩᱛᱟᱹᱨ ᱱᱟᱥᱮ ᱥᱤᱛᱩᱝ ᱧᱚᱜ ᱠᱮᱜᱼᱟ ᱟᱨ ᱱᱤᱛᱚᱝ ᱚᱠᱛᱚ ᱦᱩᱭᱩᱜ ᱠᱟᱱᱟ 2ᱴᱟ ᱦᱩᱭ ᱜᱚᱫ ᱟᱠᱟᱱᱟ᱾ ᱛᱚ ᱱᱚᱛᱮ ᱠᱷᱟᱹᱨᱟᱹᱭ ᱥᱮᱱ ᱤᱧ ᱦᱮᱡ ᱟᱠᱟᱱᱟᱹᱧ᱾ ᱚᱲᱟᱜ ᱥᱮᱱ ᱢᱟ ᱩᱢᱩᱞ ᱪᱟᱵᱟᱭᱮᱱᱟ ᱫᱟᱨᱮ ᱠᱚᱛᱮ, ᱱᱚᱛᱮ ᱱᱤᱢ ᱫᱟᱨᱮ ᱠᱚ ᱢᱮᱱᱟᱜᱼᱟ, ᱩᱞ ᱫᱟᱨᱮ ᱠᱚ, ᱛᱚ ᱚᱱᱟ ᱠᱚᱛᱮ ᱩᱢᱩᱞ ᱪᱟᱵᱟᱭᱮᱱᱟ᱾ ᱟᱫᱚ ᱱᱚᱛᱮ ᱨᱮ ᱠᱟᱹᱴᱤᱡ ᱥᱤᱛᱩᱝ ᱨᱮ ᱫᱩᱲᱩᱵ ᱧᱚᱜᱚᱜᱼᱟ ᱱᱟᱥᱮᱱᱟᱜ, ᱟᱹᱰᱤ ᱡᱳᱨ ᱨᱮᱭᱟᱲ ᱜᱮ ᱵᱩᱡᱷᱟᱹᱜ ᱠᱟᱱᱟ᱾ ᱟᱨ ᱱᱚᱜᱼᱚ ᱱᱚᱛᱮ ᱠᱚᱨᱮ ᱵᱩᱥᱩᱵ ᱠᱚᱞᱮ ᱛᱟᱥᱮ ᱵᱟᱲᱟ ᱟᱠᱟᱜᱼᱟ ᱱᱚᱜᱼᱚᱭ ᱛᱚᱨᱟ᱾ ᱴᱟᱺᱰᱤ ᱫᱤᱥᱚᱢ ᱢᱟ ᱟᱹᱰᱤ ᱢᱩᱥᱠᱤᱞ, ᱠᱷᱟᱹᱞᱤ ᱱᱚᱜᱼᱚ ᱱᱚᱝᱠᱟ ᱩᱱᱟᱹᱜ ᱫᱤᱱ, ᱰᱷᱮᱨ ᱫᱤᱱ ᱫᱷᱟᱨᱟ 5-6 ᱫᱤᱱ ᱜᱟᱱ ᱡᱟᱹᱯᱩᱫ ᱟᱠᱟᱫ ᱠᱷᱟᱱ ᱠᱷᱟᱹᱞᱤ ᱥᱟᱦᱟᱱ ᱨᱮᱱᱟᱝ ᱮᱢ ᱪᱤᱱᱛᱟᱹ ᱜᱚᱫᱟ, ᱤᱥᱤᱱ ᱵᱟᱲᱟ ᱪᱮᱫ ᱛᱤᱧ ᱤᱥᱤᱱᱟ ᱚᱱᱠᱟ ᱞᱮ᱾ ᱟᱫᱚ ᱚᱱᱟ ᱠᱷᱟᱹᱛᱤᱨ ᱱᱚᱜᱼᱚᱭ ᱥᱤᱛᱩᱝ ᱧᱚᱜ ᱠᱮᱫ ᱠᱷᱟᱱ ᱱᱚᱣᱟ ᱠᱚ ᱯᱟᱥᱱᱟᱣ ᱵᱟᱲᱟ ᱠᱟᱫᱟ ᱞᱮ᱾ ᱱᱚᱜᱼᱚᱭ ᱛᱟᱨᱟᱝ᱾ ᱟᱨ ᱞᱩᱜᱽᱲᱤ ᱠᱚ ᱦᱟᱱᱮ ᱦᱟᱱᱛᱮ ᱠᱚᱨᱮ ᱯᱩᱨᱟᱹ ᱛᱟᱥᱮ ᱯᱮᱨᱮᱡ ᱟᱠᱟᱫ ᱞᱮ ᱚᱱᱟ ᱠᱚᱨᱮ, ᱱᱚᱜᱼᱚ ᱱᱚᱣᱟ ᱵᱩᱥᱩᱵ ᱪᱮᱛᱟᱱ ᱠᱚᱨᱮ᱾ ᱟᱨ ᱱᱚᱜᱼᱚ ᱱᱚᱛᱮ ᱨᱮ ᱫᱟᱹᱭ ᱫᱚ ᱡᱟᱹᱯᱩᱫ ᱡᱟᱹᱯᱩᱫ ᱦᱩᱲᱩᱭ ᱦᱮᱰᱮᱡ ᱞᱮᱫ ᱛᱟᱦᱮᱱᱚᱜ ᱦᱚᱞᱟ᱾ ᱛᱤᱥ ᱵᱤᱱ ᱦᱮᱰᱮᱡ ᱞᱮᱫᱼᱟ ᱫᱟᱹᱭ? ᱱᱚᱜᱼᱚ ᱱᱚᱛᱮ ᱨᱮ ᱛᱟᱥᱮ ᱠᱟᱱᱟ᱾ ᱢᱟᱦᱫᱮᱨ ᱦᱤᱞᱳᱜ ᱦᱮᱰᱮᱡ ᱞᱮᱫ ᱛᱟᱦᱮᱱᱮ, ᱛᱚ ᱥᱤᱛᱩᱝ ᱵᱟᱝ ᱛᱮ ᱚᱱᱟ ᱫᱚᱦᱚ ᱫᱚᱦᱚ ᱛᱮ ᱠᱷᱟᱹᱞᱤ ᱯᱩᱨᱟᱹ ᱪᱤᱱᱛᱟ ᱨᱮ ᱛᱟᱦᱮᱸ ᱞᱮᱱ ᱛᱟᱦᱮᱱ, ᱢᱟᱱᱮ ᱜᱩᱢᱟᱹᱜᱼᱟ ᱪᱮ ᱛᱤᱧ ᱚᱱᱠᱟᱭᱮᱫ ᱛᱟᱦᱮᱱᱟ᱾ ᱛᱚ ᱱᱤᱛᱚᱝ ᱱᱚᱜᱼᱚᱭ ᱥᱤᱛᱩᱝ ᱠᱮᱫ ᱠᱷᱟᱱᱮ ᱟᱫᱚ ᱟᱹᱜᱩ ᱠᱟᱜᱼᱟᱭ ᱱᱚᱛᱮ ᱠᱷᱟᱹᱨᱟᱹᱭ ᱥᱮᱱ᱾ ᱵᱟᱨᱭᱟ ᱛᱤᱨᱯᱟᱹᱞ ᱨᱮ ᱛᱟᱥᱮ ᱟᱠᱟᱜᱼᱟᱭ, ᱢᱟᱱᱮ ᱪᱤᱨᱤ ᱵᱤᱨᱤ ᱧᱚᱜ ᱠᱟᱜᱼᱟᱹᱧ ᱞᱚᱜᱚᱱ ᱫᱷᱟᱨᱟ, ᱤᱱᱟᱹ ᱫᱚ ᱨᱚᱦᱚᱲᱚᱜᱼᱟ᱾ ᱟᱫᱚ ᱠᱷᱟᱹᱞᱤᱢ ᱵᱷᱟᱵᱽᱱᱟ ᱜᱚᱫᱚᱜ ᱟᱢ ᱪᱮ ᱦᱩᱲᱩ ᱛᱮ ᱥᱚ ᱠᱷᱟᱱᱚᱜ᱾ ᱢᱟᱱᱮ ᱯᱟᱹᱪᱷᱞᱟᱹ ᱥᱮᱱ ᱠᱷᱚᱱᱟᱜ ᱵᱟᱱᱟᱭ ᱦᱤᱡᱩᱜ ᱠᱟᱱᱟ, ᱫᱮ ᱡᱚᱢᱟᱭ᱾ ᱞᱮᱵᱮᱫ ᱢᱟᱱᱮ ᱦᱟᱱᱛᱮ ᱞᱟᱜᱟ ᱠᱟᱭ ᱢᱮ ᱛᱚ᱾ ᱜᱚᱴᱟ ᱵᱟᱲᱜᱮ ᱵᱟᱲᱜᱮ ᱠᱚ ᱫᱟᱬᱟᱱᱟ ᱩᱱᱠᱩ ᱫᱚ᱾ ᱦᱮᱸ, ᱜᱚᱜ ᱤᱫᱤᱭᱟᱭ ᱵᱟᱠᱷᱟᱱ ᱚᱱᱟ ᱠᱚ᱾ ᱱᱤᱛᱚᱝ ᱫᱚ ᱱᱚᱜᱼᱚᱭ ᱛᱟᱨᱟᱥᱤᱧ ᱵᱮᱲᱟ ᱠᱟᱱᱟ ᱛᱟᱵᱚᱱ, ᱟᱨ ᱪᱟᱸᱫᱚ ᱫᱚ ᱟᱹᱣᱨᱤ ᱦᱟᱹᱥᱩᱨᱚᱜᱼᱟᱭ᱾ ᱦᱟᱹᱥᱩᱨᱚᱜ ᱪᱮᱛᱟᱱ ᱨᱮ ᱦᱟᱸᱜ ᱢᱮᱱᱟᱭᱟ, ᱛᱚ ᱟᱹᱣᱨᱤ ᱦᱟᱹᱥᱩᱨ ᱩᱛᱟᱹᱨᱚᱜᱼᱟᱭ᱾ ᱟᱨ ᱤᱧ ᱢᱟ ᱮᱱᱟᱝ ᱠᱷᱚᱱᱟᱜ ᱜᱮ ᱛᱟᱵᱚᱱ ᱟᱬᱜᱟᱛ ᱠᱷᱚᱱᱟᱜ ᱥᱩᱭᱮᱴᱟᱨ ᱠᱚᱢᱟᱧ ᱦᱚᱨᱚᱜ ᱟᱠᱟᱫ ᱜᱮᱭᱟ, ᱨᱟᱵᱟᱝ ᱤᱫᱤ ᱛᱮ, ᱨᱟᱵᱟᱝ ᱤᱧ ᱠᱟᱱ ᱠᱷᱟᱹᱛᱤᱨ ᱦᱟᱸᱜ ᱤᱧ ᱦᱚᱨᱚᱜ ᱟᱠᱟᱫ ᱜᱮᱭᱟ᱾ ᱵᱟᱠᱷᱟᱱ ᱦᱟᱸᱜ ᱯᱮ ᱢᱮᱱᱟ, ᱥᱮᱛᱟᱜ ᱠᱷᱚᱱᱟᱜ ᱛᱮᱦᱮᱧ ᱢᱟ ᱥᱩᱭᱮᱴᱟᱨ ᱟᱠᱟᱫᱟᱹᱧ ᱥᱮ, ᱮᱱᱟᱝ ᱮᱦᱚᱵ ᱠᱮᱜᱼᱟᱹᱧ ᱥᱩᱭᱮᱴᱟᱨ ᱠᱟᱛᱮᱱ ᱜᱮ, ᱟᱨ ᱩᱢ ᱵᱟᱲᱟ ᱠᱟᱛᱮᱱ ᱟᱨᱦᱚᱸ ᱥᱩᱭᱮᱴᱟᱨ ᱤᱧ, ᱵᱟᱠᱷᱟᱱ ᱦᱟᱸᱜ ᱯᱮ ᱢᱮᱱᱟ, ᱢᱤᱫ ᱫᱷᱟᱣ ᱨᱮ ᱪᱮᱫ ᱛᱮᱦᱮᱧ ᱫᱚ ᱵᱷᱤᱰᱤᱭᱳ ᱢᱟᱱᱮ ᱥᱮᱛᱟᱜ ᱨᱮ ᱵᱮᱱᱟᱣ ᱠᱮᱜᱼᱟᱭ, ᱥᱮᱛᱟᱜ ᱨᱮᱜᱮ ᱢᱩᱪᱟᱹᱫ ᱠᱮᱫᱟᱭ᱾ ᱛᱚ ᱚᱱᱠᱟ ᱫᱚ ᱱᱟᱦᱟᱜ ᱵᱟᱝ ᱜᱮ, ᱜᱚᱴᱟ ᱫᱤᱱᱟᱜ ᱜᱮ ᱛᱟᱵᱚᱱᱤᱧ ᱵᱮᱱᱟᱣ ᱟᱠᱟᱫᱼᱟ᱾ ᱟᱨ ᱢᱟᱫᱟ ᱛᱮ ᱵᱚᱦᱚᱜ ᱠᱚ ᱦᱟᱹᱥᱩᱭᱤᱧ ᱠᱟᱱᱟ, ᱛᱚ ᱚᱱᱟᱛᱮ ᱵᱷᱤᱰᱤᱭᱳ ᱵᱮᱱᱟᱣ ᱨᱮᱱᱟᱝ ᱤᱪᱪᱷᱟ ᱦᱚᱸ ᱵᱟᱭ ᱛᱟᱦᱮᱸ ᱠᱟᱱ ᱛᱟᱦᱮᱱᱚᱜ᱾ ᱟᱫᱚ ᱟᱯᱮ ᱠᱚ ᱞᱟᱹᱜᱤᱫ ᱛᱮ ᱱᱚᱜᱼᱚᱭ ᱱᱚᱝᱠᱟ ᱠᱷᱟᱴᱚ ᱫᱷᱟᱨᱟ ᱵᱷᱤᱰᱤᱭᱳ ᱛᱟᱵᱚᱱᱤᱧ ᱵᱮᱱᱟᱣ ᱠᱮᱜᱼᱟ᱾ ᱟᱨ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ᱾ ᱟᱨ ᱠᱩᱥᱤᱭᱟᱜ ᱠᱷᱟᱱ ᱱᱟᱦᱟᱜ ᱛᱟᱵᱚᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤ ᱛᱟᱵᱚᱱ ᱥᱟᱵᱥᱠᱨᱟᱭᱤᱵ ᱧᱚᱜ ᱠᱟᱜ ᱯᱮ᱾ ᱟᱨ ᱡᱚᱛᱚ ᱫᱤᱱ ᱢᱟ ᱥᱮᱢ ᱟᱭᱴᱮᱢ ᱵᱟᱭ ᱧᱟᱢᱚᱜᱼᱟ, ᱢᱤᱫ ᱫᱤᱱ ᱥᱤᱵᱤᱞᱮᱢ ᱡᱚᱢ ᱠᱷᱟᱱ ᱢᱤᱫ ᱫᱤᱱ ᱫᱚ ᱛᱤᱠᱤ ᱠᱟᱛᱮᱫ ᱦᱚᱸ ᱡᱚᱢ ᱦᱩᱭᱩᱜ ᱜᱮᱭᱟ᱾ ᱛᱚ ᱚᱱᱠᱟᱜᱮ ᱵᱷᱤᱰᱤᱭᱳ ᱦᱚᱸ ᱱᱟᱦᱟᱜ ᱡᱚᱛᱚ ᱫᱤᱱ ᱢᱟ ᱯᱩᱨᱟᱹ ᱤᱱᱴᱟᱨᱮᱥᱴ ᱤᱱᱴᱟᱨᱮᱥᱴᱟᱜ ᱢᱟ ᱱᱟᱦᱟᱜ ᱵᱟᱭ ᱦᱤᱡᱩᱜ ᱜᱮᱭᱟ᱾ ᱛᱚ ᱢᱤᱢᱤᱫ ᱫᱷᱟᱣ ᱫᱚ ᱱᱚᱜᱼᱚ ᱱᱚᱝᱠᱟ ᱚᱲᱟᱜ ᱠᱚᱨᱮᱱᱟᱜ ᱦᱚᱸ ᱵᱮᱱᱟᱣ ᱦᱩᱭᱩᱜ ᱠᱟᱱᱟ᱾ ᱛᱚ ᱟᱯᱮ ᱠᱚᱣᱟᱜ ᱥᱟᱯᱳᱨᱴ ᱤᱫᱤ ᱛᱮ ᱱᱟᱦᱟᱜ ᱱᱚᱝᱠᱟ ᱤᱪᱪᱷᱟ ᱵᱟᱭ ᱛᱟᱦᱮᱱ ᱠᱟᱱ ᱨᱮᱦᱚᱸ ᱵᱷᱤᱰᱤᱭᱳ ᱠᱷᱟᱴᱚ ᱠᱷᱟᱴᱚ ᱨᱮᱦᱚᱸ ᱵᱮᱱᱟᱣ ᱦᱩᱭᱩᱜ ᱠᱟᱱᱟ᱾ ᱟᱨ ᱱᱚᱛᱮ ᱨᱮᱜᱮ ᱱᱟᱦᱟᱜ ᱵᱚᱱ ᱢᱩᱪᱟᱹᱫ ᱠᱟᱜ ᱠᱟᱱᱟ᱾ ᱟᱨ ᱟᱹᱛᱩ ᱫᱤᱥᱚᱢ ᱨᱮᱱᱟᱜ ᱢᱟ ᱵᱟᱰᱟᱭ ᱜᱮᱭᱟ ᱵᱚᱱ, ᱱᱤᱝᱠᱟᱹ ᱫᱟᱜ ᱡᱟᱹᱯᱩᱫ ᱛᱮᱦᱚᱸ ᱠᱟᱨᱮᱱᱴ ᱜᱮ ᱵᱟᱭ ᱛᱟᱦᱮᱱ ᱠᱟᱱᱟ᱾ ᱱᱤᱛᱚᱜ ᱦᱚᱸ ᱵᱟᱹᱱᱩᱜ ᱜᱮᱭᱟ᱾ ᱮᱱᱟᱝ ᱫᱤᱱ ᱵᱮᱲᱟ ᱛᱤᱱᱨᱮ ᱥᱮᱱ ᱟᱠᱟᱱᱟ, ᱛᱚ ᱤᱱᱟᱹ ᱥᱮᱱ ᱜᱮ ᱵᱟᱭ ᱦᱮᱡ ᱟᱠᱟᱱᱟ᱾ ᱟᱹᱭᱩᱵ ᱦᱚᱸ ᱚᱱᱠᱟ ᱵᱟᱭ ᱛᱟᱦᱮᱸ ᱫᱷᱟᱨᱟᱜ ᱠᱟᱱᱟ᱾ ᱛᱚ ᱚᱱᱠᱟ ᱛᱮ ᱱᱟᱦᱟᱜ ᱟᱬᱜᱟᱛ ᱨᱮ ᱛᱟᱵᱚᱱ ᱢᱩᱪᱟᱹᱫ ᱠᱟᱜ ᱠᱟᱹᱱᱟᱹᱧ ᱵᱷᱤᱰᱤᱭᱳ ᱠᱚ᱾ ᱛᱚ ᱱᱚᱛᱮ ᱨᱮᱜᱮ ᱵᱚᱱ ᱢᱩᱪᱟᱹᱫ ᱠᱟᱜ ᱠᱟᱱᱟ ᱱᱟᱦᱟᱜ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾